ᱡᱟᱦᱟᱸᱭᱟᱜ ᱠᱟᱹᱨᱤᱠᱚᱞ ᱠᱟᱱᱟ, ᱡᱟᱦᱟᱸᱭᱟᱜ ᱩᱫᱩᱜ ᱦᱚᱨ ᱫᱤᱥᱟᱹ ᱠᱟᱱᱟ, ᱡᱟᱦᱟᱸᱭᱟᱜ ᱵᱮᱱᱟᱣ ᱵᱷᱟᱨᱟ ᱠᱟᱹᱦᱱᱤ ᱠᱟᱱᱟ, ᱩᱱᱤ ᱫᱚ ᱡᱤᱣᱤᱫ ᱛᱮᱠᱚ ᱛᱤᱡᱩᱭᱮᱭᱟ᱾ ᱡᱤᱣᱤᱫ ᱛᱮᱠᱚ ᱛᱤᱡᱩᱭᱮᱭᱟ᱾ ᱱᱚᱝᱠᱟᱱ ᱡᱟᱭᱜᱟ ᱨᱮᱠᱚ ᱛᱤᱡᱩᱭᱮᱭᱟ, ᱡᱟᱦᱟᱸ ᱫᱚ ᱞᱟᱹᱭ ᱡᱚᱝ ᱦᱚᱸ ᱞᱟᱡᱟᱣ ᱯᱟᱲᱟ ᱵᱩᱡᱷᱟᱹᱣᱟ, ᱟᱠᱚ ᱚᱲᱟᱜ ᱦᱚᱲ ᱥᱟᱢᱟᱝ ᱨᱮᱦᱚᱸ ᱫᱮᱠᱷᱟᱣ ᱡᱚᱝ ᱞᱟᱡᱟᱣ ᱵᱩᱡᱷᱟᱹᱣᱟ᱾ ᱛᱮᱦᱮᱧ ᱠᱟᱹᱴᱤᱡ ᱠᱟᱹᱴᱤᱡ ᱜᱤᱫᱽᱨᱟᱹᱭ ᱯᱟᱲᱦᱟᱣ ᱦᱚᱪᱚᱭᱮᱫ ᱠᱚ ᱛᱮᱦᱮᱧ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱟᱫᱟ ᱨᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣᱟ ᱟᱡᱚᱫᱤᱭᱟᱹ ᱵᱩᱨᱩ ᱪᱮᱛᱟᱱ ᱡᱤᱞᱤᱧ ᱥᱮᱨᱮᱧ ᱟᱹᱛᱩ ᱨᱮᱱᱟᱜ ᱠᱟᱛᱷᱟ ᱠᱚ᱾ ᱚᱱᱟ ᱥᱟᱶ ᱥᱟᱶ ᱛᱮᱵᱚ ᱜᱟᱞᱚᱪᱟ ᱪᱮ ᱵᱚᱱ ᱜᱟᱯᱟᱞ ᱢᱟᱨᱟᱣᱟ ᱚᱱᱮ ᱡᱮ ᱟᱵᱚᱭᱤᱡ, ᱟᱵᱚ ᱨᱮᱸᱜᱮᱡ ᱚᱨᱮᱡ ᱠᱚᱭᱤᱡ ᱢᱚᱥᱤᱦᱟ, ᱡᱟᱦᱟᱸᱭ ᱫᱚ ᱯᱷᱚᱨᱡᱤ ᱵᱷᱤᱞᱛᱤᱠᱤ ᱛᱮᱠᱚ ᱜᱩᱞᱤ ᱜᱚᱡ ᱟᱠᱟᱫᱮ, ᱡᱟᱦᱟᱸᱭ ᱫᱚ ᱵᱟᱝ ᱥᱩᱨᱭᱚ ᱦᱟᱸᱥᱫᱟᱜ ᱜᱚᱢᱠᱮ᱾ ᱩᱱᱤ ᱥᱩᱨᱭᱚ ᱦᱟᱸᱥᱫᱟᱜ ᱜᱚᱢᱠᱮ ᱤᱫᱤ ᱠᱟᱛᱮ ᱦᱚᱸ ᱠᱷᱟᱴᱚ ᱢᱚᱪᱟ ᱩᱭᱦᱟᱹᱨ ᱵᱤᱪᱟᱹᱨ ᱟᱯᱮ ᱠᱚ ᱛᱟᱞᱟᱛᱮᱧ ᱥᱚᱫᱚᱨ ᱥᱟᱢᱟᱝ ᱛᱟᱵᱚᱱᱟ ᱠᱷᱟᱹᱞᱤ ᱵᱟᱨ ᱯᱚᱫ ᱥᱩᱢᱩᱝ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱚᱱᱮ ᱡᱮ ᱟᱵᱚ ᱟᱵᱚ ᱵᱷᱤᱛᱤᱨ ᱨᱮ, ᱟᱵᱚ ᱠᱚ ᱛᱟᱞᱟᱨᱮ, ᱟᱵᱚᱨᱮᱱ ᱵᱚᱭᱦᱟ ᱢᱤᱥᱤ ᱠᱚᱠᱚ ᱨᱚᱯᱚᱲ ᱨᱟᱯᱟᱜ ᱪᱟᱜ ᱠᱟᱱ ᱛᱟᱦᱮᱸᱫ, ᱩᱫᱩᱜ ᱩᱯᱩᱫᱩᱜ ᱠᱟᱱ ᱛᱟᱦᱮᱸᱫ, ᱡᱟᱦᱟᱸ ᱫᱚ ᱨᱳᱥᱴᱤᱝ ᱥᱮᱫ ᱦᱚᱸ ᱠᱟᱛᱷᱟᱭ ᱫᱟᱹᱲ ᱞᱮᱫ ᱛᱟᱦᱮᱸᱫ᱾ ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱠᱚᱭ ᱚᱞ ᱯᱟᱲᱦᱟᱣ ᱦᱚᱪᱚᱭᱮᱫ ᱠᱚ ᱛᱟᱦᱮᱸᱫ, ᱡᱟᱦᱟᱸᱭ ᱢᱟᱹᱱᱤᱡ ᱢᱟᱞᱚᱛᱤ ᱢᱩᱨᱢᱩ, ᱢᱟᱞᱚᱛᱤ ᱢᱩᱨᱢᱩ ᱛᱟᱹᱠᱤᱱᱟᱜ ᱢᱚᱪᱟ ᱥᱮᱫ ᱠᱷᱚᱱ ᱩᱞᱤ ᱫᱟᱜ ᱯᱟᱹᱥᱤᱨ ᱯᱷᱟᱹᱱᱴᱤ ᱞᱮᱱ ᱞᱮᱠᱟ ᱠᱟᱛᱷᱟ ᱠᱤᱱ ᱨᱚᱲ ᱥᱚᱫᱚᱨ ᱥᱟᱢᱟᱝ ᱞᱮᱫ, ᱡᱟᱦᱟᱸ ᱠᱟᱛᱷᱟ ᱫᱚ ᱦᱟᱹᱨ ᱦᱟᱞᱟᱝ ᱥᱟᱵ ᱨᱟᱠᱟᱵ ᱠᱟᱛᱮ ᱢᱤᱢᱤᱫᱴᱟᱜ ᱯᱚᱭᱮᱱᱴ ᱨᱟᱠᱟᱵ ᱞᱮᱱ᱾ ᱟᱨ ᱚᱱᱟ ᱯᱚᱭᱮᱱᱴ ᱨᱮᱜᱮ ᱥᱟᱥᱟᱝ ᱢᱚᱥᱞᱟ, ᱵᱩᱞᱩᱝ ᱢᱟᱹᱨᱤᱪ ᱥᱤᱯᱤ ᱟᱛᱮ ᱡᱟᱦᱟᱸ ᱫᱚ ᱚᱠᱚᱭ ᱪᱚᱭ ᱨᱮᱣ ᱨᱮᱣ ᱠᱮᱫ, ᱚᱠᱚᱭ ᱪᱚᱭ ᱦᱟᱲᱦᱟᱫ ᱦᱚᱪᱚ ᱠᱮᱫ, ᱚᱠᱚᱭ ᱪᱚᱭ ᱯᱟᱥᱟᱜ ᱦᱚᱪᱚ ᱠᱮᱫ, ᱚᱠᱚᱭ ᱪᱚᱭ ᱠᱷᱟᱨᱟ ᱦᱚᱪᱚ ᱠᱮᱫ᱾ ᱛᱚᱵᱮ ᱱᱚᱝᱠᱟᱱᱟᱜ ᱠᱟᱛᱷᱟ ᱠᱚᱨᱮ ᱡᱟᱦᱟᱸ ᱫᱚ ᱨᱮᱲᱟ ᱨᱟᱯᱟᱪᱟᱜ ᱛᱟᱦᱮᱸ ᱠᱟᱱᱟ, ᱟᱫᱚ ᱵᱟᱝᱢᱟ ᱱᱤᱛᱚᱜ ᱦᱚᱭ ᱦᱤᱸᱥᱤᱫ ᱛᱮ ᱨᱟᱲᱟᱝ ᱨᱟᱲᱟᱝ ᱞᱩᱛᱩᱨ ᱨᱮ ᱟᱸᱡᱚᱢᱚᱜ ᱠᱟᱱᱟ ᱟᱲᱟᱝ, ᱡᱟᱦᱟᱸ ᱫᱚ ᱚᱱᱟ ᱨᱟᱯᱟᱪᱟᱜ ᱫᱚ ᱡᱤᱞᱤᱧ ᱥᱮᱨᱮᱧ ᱟᱹᱛᱩ ᱨᱮᱱᱟᱜ ᱥᱚᱞᱵᱷ ᱟᱠᱟᱱᱟ, ᱥᱚᱢᱟᱫᱷᱟᱱ ᱟᱠᱟᱱᱟ ᱪᱮ ᱥᱚᱞᱦᱮ ᱟᱠᱟᱱᱟ ᱢᱮᱱᱛᱮ ᱠᱷᱚᱵᱚᱨ ᱟᱸᱡᱚᱢ ᱵᱟᱲᱟᱭ ᱧᱟᱢᱚᱜ ᱠᱟᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱨᱚᱯᱚᱲ ᱨᱟᱯᱟᱪᱟᱜ ᱢᱟ ᱟᱵᱚ ᱵᱷᱤᱛᱤᱨ ᱨᱮ ᱢᱮᱱᱟᱜ ᱟᱠᱟᱫᱼᱟ᱾ ᱛᱚᱵᱮ ᱱᱚᱣᱟ ᱨᱚᱯᱚᱲ ᱨᱟᱯᱟᱪᱟᱜ ᱡᱚᱛᱚ ᱫᱤᱱ ᱞᱟᱹᱜᱤᱫ ᱛᱟᱦᱮᱱ ᱫᱚ ᱩᱪᱤᱛ ᱞᱟᱹᱠᱛᱤ ᱫᱚᱨᱠᱟᱨ ᱵᱟᱹᱱᱩᱜ ᱟᱠᱟᱫ ᱛᱟᱵᱚᱱᱟ᱾ ᱛᱮᱦᱮᱧ ᱡᱟᱦᱟᱸ ᱞᱮᱠᱟ ᱨᱚᱯᱚᱲ ᱮᱱᱟ ᱵᱚ, ᱩᱫᱩᱜ ᱩᱯᱩᱫᱩᱜ ᱮᱱᱟ ᱵᱚ, ᱨᱳᱥᱴᱤᱝ ᱮᱱᱟ ᱵᱚ, ᱛᱚᱵᱮ ᱛᱮᱦᱮᱧ ᱟᱹᱰᱤ ᱪᱮᱦᱨᱟ ᱡᱩᱫᱤ ᱥᱚᱞᱵᱷ ᱟᱠᱟᱱ ᱠᱷᱟᱱ, ᱛᱚᱵᱮ ᱨᱤᱧ ᱥᱟᱢᱩᱲᱤ ᱢᱟᱨᱟ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱡᱟᱦᱟᱱᱟᱜ ᱠᱟᱛᱷᱟ ᱜᱮ ᱦᱩᱭᱩᱜ, ᱡᱟᱦᱟᱱᱟᱜ ᱨᱚᱯᱚᱲ ᱜᱮ ᱦᱩᱭᱩᱜ, ᱛᱚᱵᱮ ᱦᱚᱲᱢᱚ ᱨᱮᱱᱟᱜ ᱢᱟᱹᱭᱞᱟᱹ ᱞᱮᱠᱟᱜᱮ ᱚᱱᱟ ᱨᱚᱯᱚᱲ, ᱠᱟᱹᱦᱤᱥ, ᱟᱹᱲᱤᱥ ᱫᱚ ᱛᱟᱦᱮᱱ ᱢᱟ᱾ ᱡᱟᱦᱟᱸ ᱞᱮᱠᱟ ᱩᱢᱩᱜ ᱚᱠᱛᱚ ᱨᱮ, ᱰᱟᱹᱵᱽᱨᱟᱹᱜ ᱚᱠᱛᱚ ᱨᱮ, ᱛᱩᱯᱩᱱ ᱚᱠᱛᱚ ᱨᱮ ᱟᱵᱚ ᱦᱚᱲᱢᱚ ᱨᱮᱱᱟᱜ ᱢᱟᱹᱭᱞᱟᱹ ᱵᱚ ᱜᱟᱥᱟᱣ ᱥᱟᱦᱟᱭᱟ, ᱚᱱᱠᱟᱜᱮ ᱱᱚᱣᱟ ᱨᱚᱯᱚᱲ ᱨᱟᱯᱟᱪᱟᱜ ᱠᱷᱟᱹᱯᱟᱹᱨᱤᱭᱟᱹ ᱠᱚᱦᱚᱸ ᱢᱟᱹᱭᱞᱟᱹ ᱞᱮᱠᱟ ᱜᱮᱵᱚ ᱩᱭᱦᱟᱹᱨ ᱠᱟᱜ ᱢᱟ᱾ ᱡᱮ ᱢᱤᱫ ᱱᱚᱰᱮ ᱜᱮ ᱛᱟᱦᱮᱱ ᱢᱟ, ᱤᱧ ᱛᱩᱯᱩᱱ ᱠᱟᱱᱟ, ᱩᱢᱩᱜ ᱠᱟᱹᱱᱟᱹᱧ, ᱰᱟᱹᱵᱽᱨᱟᱹᱜ ᱠᱟᱹᱱᱟᱹᱧ, ᱩᱱ ᱡᱚᱦᱚᱜ ᱫᱚ ᱱᱚᱣᱟ ᱢᱟᱹᱭᱞᱟᱹᱧ ᱠᱚᱴᱟ ᱜᱤᱰᱤ ᱠᱟᱜᱼᱟ᱾ ᱛᱚᱵᱮ ᱛᱮᱦᱮᱧ ᱡᱟᱦᱟᱸ ᱞᱤᱧ ᱨᱚᱯᱚᱲᱮᱱᱟ, ᱡᱟᱦᱟᱸ ᱞᱤᱧ ᱨᱟᱯᱟᱪᱟᱜ ᱮᱱᱟ, ᱡᱟᱦᱟᱸ ᱫᱚᱞᱤᱧ ᱩᱯᱩᱫ ᱮᱱᱟ, ᱡᱟᱦᱟᱸ ᱫᱚᱞᱤᱧ ᱨᱳᱥᱴᱤᱝ ᱮᱱᱟ, ᱛᱚᱵᱮ ᱚᱱᱟ ᱠᱟᱛᱷᱟ ᱠᱚᱦᱚᱸ ᱢᱟᱹᱭᱞᱟᱹ ᱞᱮᱠᱟᱛᱤᱧ ᱪᱟᱵᱟ ᱠᱟᱜᱼᱟ᱾ ᱛᱚᱵᱮ ᱢᱟ, ᱡᱩᱫᱤ ᱡᱤᱞᱤᱧ ᱥᱮᱨᱮᱧ ᱟᱹᱛᱩ ᱨᱮᱱᱟᱜ ᱮᱴᱠᱮᱴᱚᱬᱮ ᱠᱚ ᱥᱚᱞᱦᱮ ᱟᱠᱟᱱᱟ, ᱛᱚᱵᱮ ᱡᱟᱦᱟᱸ ᱛᱤᱱᱟᱹᱜ ᱜᱮ ᱚᱱᱟ ᱥᱚᱞᱵᱷ ᱥᱚᱢᱟᱫᱷᱟᱱ ᱚᱠᱛᱚ ᱨᱮ ᱜᱚᱢᱠᱮ ᱠᱚᱯᱮ ᱛᱟᱦᱮᱸ ᱞᱮᱱ ᱛᱟᱵᱚᱱᱟ, ᱪᱮ ᱯᱮ ᱥᱮᱴᱮᱨ ᱞᱮᱱ ᱛᱟᱵᱚᱱᱟ, ᱢᱟ ᱱᱚᱣᱟ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ, ᱤᱧ ᱵᱷᱟᱜᱽᱢᱟᱛ ᱢᱩᱨᱢᱩ ᱥᱮᱫ ᱠᱷᱚᱱ ᱥᱟᱱᱟᱢ ᱠᱚᱜᱮ ᱟᱹᱰᱤ ᱟᱭᱢᱟ ᱥᱟᱨᱦᱟᱣ ᱤᱧ ᱪᱟᱞ ᱟᱯᱮ ᱠᱟᱱ ᱛᱟᱵᱚᱱᱟ ᱟᱨ ᱟᱹᱰᱤ ᱫᱷᱟᱣ ᱛᱤᱧ ᱡᱚᱦᱟᱨ ᱟᱯᱮ ᱠᱟᱱ ᱛᱟᱵᱚᱱᱟ᱾ ᱛᱚᱵᱮ ᱢᱟ, ᱱᱚᱝᱠᱟᱱᱟᱜ ᱮᱴᱠᱮᱴᱚᱬᱮ ᱠᱚᱯᱮ ᱟᱸᱡᱚᱢ ᱞᱮᱠᱷᱟᱱ ᱟᱨ ᱱᱚᱝᱠᱟᱱᱟᱜ ᱨᱟᱯᱟᱪᱟᱜ ᱠᱚᱯᱮ ᱧᱮᱧᱟᱢ ᱞᱮᱠᱷᱟᱱ, ᱛᱚᱵᱮ ᱢᱟ ᱥᱚᱦᱚᱨ ᱥᱮᱴᱮᱨᱚᱜ ᱛᱟᱵᱚᱱ ᱯᱮ ᱟᱨ ᱱᱚᱝᱠᱟ ᱜᱮ ᱥᱚᱢᱟᱫᱷᱟᱱ ᱠᱟᱜ ᱛᱟᱵᱚᱱ ᱯᱮ᱾ ᱡᱩᱫᱤ ᱟᱵᱚ ᱛᱟᱞᱟᱨᱮ ᱢᱤᱫᱴᱟᱝ ᱠᱟᱛᱷᱟ ᱵᱚ ᱥᱟᱵ ᱩᱨᱤᱡᱟ, ᱢᱤᱫᱴᱟᱝ ᱠᱟᱛᱷᱟ ᱵᱚ ᱜᱷᱮᱸᱴ ᱴᱷᱮᱢᱟ ᱩᱨᱤᱡᱟ, ᱮᱱᱠᱷᱟᱱ ᱟᱵᱚ ᱛᱟᱞᱟᱨᱮ ᱵᱤᱵᱟᱹᱫ ᱡᱟᱱᱟᱢᱚᱜᱼᱟ᱾ ᱛᱚᱵᱮ ᱵᱤᱵᱟᱹᱫᱚᱜ ᱞᱟᱹᱠᱛᱤ ᱵᱟᱹᱱᱩᱜ ᱟᱠᱟᱫ ᱛᱟᱵᱚᱱᱟ᱾ ᱱᱤᱛ ᱫᱚ ᱥᱚᱢᱚᱭ ᱢᱮᱱᱟᱜᱼᱟ ᱡᱩᱢᱤᱫᱚᱜ ᱨᱮᱱᱟᱜ, ᱢᱤᱫᱚᱜ ᱨᱮᱱᱟᱜ᱾ ᱢᱤᱫ ᱟᱨ ᱡᱩᱢᱤᱫ ᱠᱟᱛᱮ ᱮᱱᱟᱝ ᱟᱵᱚ ᱡᱚᱛᱚ ᱠᱟᱹᱢᱤ ᱨᱮᱵᱚ ᱥᱚᱯᱷᱚᱞ ᱫᱟᱲᱮᱭᱟᱜᱼᱟ ᱟᱨ ᱵᱚ ᱢᱟᱲᱟᱝ ᱫᱟᱲᱮᱭᱟᱜᱼᱟ᱾ ᱛᱚᱵᱮ ᱱᱚᱝᱠᱟ ᱜᱮ ᱫᱮ ᱠᱩᱨᱩᱢᱩᱴᱩ ᱪᱷᱩᱴᱟᱹᱜ ᱛᱟᱵᱚᱱ ᱢᱟ᱾ ᱟᱨ ᱡᱟᱦᱟᱸ ᱠᱚᱨᱮ ᱱᱚᱝᱠᱟᱱᱟᱜ ᱨᱟᱯᱟᱪᱟᱜ ᱧᱮᱞᱚᱜᱼᱟ, ᱫᱮ ᱥᱚᱸᱜᱮ ᱦᱟᱹᱨᱟᱹᱣ ᱥᱟᱵ ᱨᱟᱠᱟᱵ ᱛᱟᱵᱚᱱ ᱯᱮ᱾ ᱛᱚᱵᱮ ᱡᱟᱹᱥᱛᱤ ᱵᱟᱵᱚ ᱥᱮᱬᱟ ᱦᱚᱪᱚᱣᱟᱜᱼᱟ, ᱡᱟᱹᱥᱛᱤ ᱵᱟᱵᱚ ᱢᱟᱨᱟᱝ ᱦᱚᱪᱚᱣᱟᱜᱼᱟ, ᱡᱟᱹᱥᱛᱤ ᱫᱚ ᱵᱟᱵᱚ ᱯᱟᱥᱱᱟᱣ ᱦᱚᱪᱚᱣᱟᱜᱼᱟ᱾ ᱟᱹᱰᱤ ᱞᱚᱜᱚᱱ ᱵᱚ ᱫᱟᱯᱟᱞ ᱢᱟ, ᱟᱹᱰᱤ ᱞᱚᱜᱚᱱ ᱵᱚ ᱥᱚᱢᱟᱫᱷᱟᱱ ᱢᱟ᱾ ᱛᱚᱵᱮ ᱚᱱᱟ ᱥᱟᱶ ᱥᱟᱶ ᱛᱮᱵᱚ ᱜᱟᱞᱚᱪᱟ, ᱪᱮᱵᱚᱱ ᱜᱟᱯᱟᱞᱢᱟᱨᱟᱣ ᱧᱚᱜᱚᱜᱼᱟ ᱱᱟᱥᱮᱱᱟᱜ, ᱡᱟᱦᱟᱸᱭ ᱫᱚ 4G ᱵᱷᱤᱞᱠᱤ ᱛᱮᱠᱚ ᱜᱩᱞᱤ ᱜᱚᱡ ᱟᱠᱟᱫᱮ ᱟᱵᱚ ᱠᱚᱭᱤᱡ ᱢᱚᱥᱤᱦᱟ, ᱨᱮᱸᱜᱮᱡ ᱚᱨᱮᱡ ᱠᱚᱭᱤᱡ ᱢᱟᱨᱟᱝ ᱜᱚᱢᱠᱮ, ᱡᱟᱦᱟᱸᱭ ᱫᱚ ᱥᱩᱨᱭᱟ ᱦᱟᱸᱥᱫᱟᱜ ᱜᱚᱢᱠᱮ ᱛᱟᱹᱠᱤᱱ ᱤᱫᱤ ᱠᱟᱛᱮ᱾ ᱛᱚᱵᱮ ᱱᱚᱜᱼᱚᱭ ᱥᱩᱨᱭᱟ ᱦᱟᱸᱥᱫᱟᱜ ᱤᱫᱤ ᱠᱟᱛᱮ ᱢᱟ ᱡᱚᱛᱚ ᱜᱮᱵᱚ ᱵᱟᱲᱟᱭ ᱠᱟᱱᱟ᱾ ᱟᱹᱠᱤᱱᱟᱜ ᱡᱟᱦᱟᱸ ᱯᱷᱳᱴᱳ, ᱢᱚᱦᱚᱨ, ᱪᱤᱛᱟᱹᱨ ᱯᱷᱮᱥᱵᱩᱠ ᱨᱮ ᱦᱩᱭᱩᱜ ᱟᱨ ᱦᱳᱣᱟᱴᱥᱟᱯ ᱨᱮ ᱦᱩᱭᱩᱜ, ᱡᱟᱦᱟᱱᱟᱜ ᱠᱚᱨᱮ ᱜᱮ ᱦᱩᱭᱩᱜ, ᱡᱟᱦᱟᱸ ᱫᱚ ᱜᱩᱨᱞᱟᱹᱣ ᱵᱟᱲᱟᱭ ᱠᱟᱱᱟ, ᱚᱱᱟ ᱠᱚ ᱧᱮᱞ ᱞᱮᱠᱷᱟᱱ ᱥᱟᱹᱨᱤᱜᱮ ᱦᱚᱲᱢᱚ ᱥᱟᱱᱟᱢ ᱨᱩᱢᱩᱧ ᱜᱚᱫᱚᱜ ᱠᱟᱱᱟ᱾ ᱦᱚᱲᱢᱚ ᱥᱟᱱᱟᱢ ᱨᱮ ᱨᱟᱹᱜᱤ ᱜᱮ ᱨᱟᱠᱟᱵ ᱜᱚᱫᱚᱜ ᱠᱟᱱᱟ᱾ ᱦᱚᱲᱢᱚ ᱥᱟᱱᱟᱢ ᱨᱟᱹᱜᱤ ᱛᱮ ᱛᱷᱟᱨᱛᱷᱟᱨᱟᱣ ᱜᱚᱫᱚᱜ ᱠᱟᱱᱟ᱾ ᱪᱮᱫᱟᱜ ᱟᱨ ᱪᱮᱫ ᱠᱷᱟᱹᱛᱤᱨ? ᱛᱮᱦᱮᱧ ᱡᱟᱦᱟᱸᱭ ᱚᱱᱟ ᱯᱷᱳᱴᱳ ᱪᱤᱛᱟᱹᱨᱮ ᱧᱮᱞᱟ, ᱟᱹᱰᱤ ᱫᱩᱠ ᱮ ᱵᱩᱡᱷᱟᱹᱣᱟ, ᱟᱹᱰᱤ ᱠᱚᱥᱴᱚ ᱵᱩᱡᱷᱟᱹᱣᱟᱭ᱾ ᱟᱨ ᱡᱟᱦᱟᱸᱭ ᱠᱚᱨᱮᱱ ᱜᱤᱫᱽᱨᱟᱹ ᱟᱹᱠᱤᱱᱟᱜ ᱥᱠᱩᱞ ᱨᱮᱠᱚ ᱯᱟᱲᱦᱟᱜ ᱠᱟᱱᱟ, ᱩᱱᱠᱩ ᱜᱤᱫᱽᱨᱟᱹ ᱠᱚᱨᱮᱱ ᱮᱸᱜᱟᱛ ᱟᱯᱟᱛ ᱫᱚ ᱥᱟᱹᱨᱤᱜᱮ ᱟᱹᱰᱤ ᱜᱟᱹᱦᱤᱨ ᱛᱮᱨᱟᱝ ᱥᱟᱨ ᱵᱚᱞᱚ ᱚᱱᱠᱟ ᱞᱮᱠᱟ ᱠᱚ ᱵᱩᱡᱷᱟᱹᱣᱮᱫᱼᱟ᱾ ᱥᱟᱶ ᱥᱟᱶᱛᱮ ᱟᱵᱚ ᱠᱚᱦᱚᱸ ᱵᱚ ᱵᱩᱡᱷᱟᱹᱣᱮᱫ ᱜᱮᱭᱟ᱾ ᱛᱚᱵᱮ ᱛᱮᱦᱮᱧ ᱩᱱᱤ ᱥᱩᱨᱭᱟ ᱦᱟᱸᱥᱫᱟ ᱜᱚᱢᱠᱮ ᱛᱟᱹᱠᱤᱱ ᱱᱮᱭᱟᱭ ᱧᱟᱢ ᱞᱟᱹᱜᱤᱫ CBI ᱡᱟᱸᱪ ᱨᱮᱱᱟᱜ ᱡᱟᱦᱟᱸ ᱢᱟᱝ, ᱡᱟᱦᱟᱸ ᱵᱚ ᱟᱸᱥ ᱵᱚ ᱫᱚᱦᱚᱭᱮᱫᱼᱟ, ᱛᱚᱵᱮ ᱚᱱᱟ ᱟᱸᱥ, ᱚᱱᱟ ᱢᱟᱝ ᱵᱟᱝ ᱯᱩᱨᱟᱹᱜ ᱠᱟᱱ ᱛᱟᱵᱚᱱᱟ᱾ ᱛᱚᱵᱮ ᱱᱚᱣᱟ ᱯᱩᱨᱟᱹᱣ ᱦᱚᱪᱚ ᱞᱟᱹᱜᱤᱫ ᱟᱵᱚᱣᱟᱜ ᱟᱣᱟᱡᱽ, ᱟᱵᱚᱣᱟᱜ ᱟᱲᱟᱝ ᱠᱚᱢᱚᱜ ᱠᱟᱱᱟ, ᱪᱮ ᱚᱛᱟ ᱫᱟᱵᱟᱜ ᱠᱟᱱᱟ, ᱞᱟᱛᱟᱨ ᱥᱮᱫᱚᱜ ᱠᱟᱱᱟ᱾ ᱡᱟᱦᱟᱸ ᱛᱤᱱᱟᱹᱜ ᱵᱚ ᱠᱟᱞᱠᱟᱞᱟᱜ ᱠᱟᱱ ᱨᱮᱦᱚᱸ, ᱟᱵᱚᱣᱟᱜ ᱟᱣᱟᱡᱽ ᱥᱮᱴᱮᱨᱚᱜ ᱠᱟᱱᱟ ᱥᱚᱨᱠᱟᱨᱟᱜ ᱞᱩᱛᱩᱨ ᱨᱮ, ᱢᱮᱱᱠᱷᱟᱱ ᱥᱚᱨᱠᱟᱨᱟᱜ ᱞᱩᱛᱩᱨ ᱨᱮ ᱛᱩᱞᱟᱹᱢ ᱮ ᱨᱮᱰᱮᱫ ᱟᱠᱟᱣᱱᱟ᱾ ᱚᱱᱟ ᱛᱩᱞᱟᱹᱢ ᱚᱪᱚ ᱞᱟᱹᱜᱤᱫ ᱥᱟᱱᱟᱢ ᱠᱚᱣᱟᱜ ᱜᱚᱲᱚ ᱫᱚᱨᱠᱟᱨ ᱢᱮᱱᱟᱜ ᱟᱠᱟᱫ ᱛᱟᱵᱚᱱᱟ᱾ ᱛᱮᱦᱮᱧ ᱡᱚᱛᱚ ᱦᱚᱲ ᱵᱚ ᱢᱮᱱᱮᱜᱼᱟ, CBI जांच होना चाहिए, CBI जांच होना चाहिए, ये जो मुठभेड़ में एनकाउंटर हुआ है, ये वाला फर्जी एनकाउंटर, ᱢᱟᱱᱮ ᱵᱷᱤᱞᱠᱤ ᱜᱩᱞᱤᱠᱟᱸᱰ ᱦᱩᱭᱩᱜ ᱠᱟᱱᱟ᱾ ᱛᱚᱵᱮ ᱫᱤᱥᱚᱢ ᱦᱩᱰᱤᱧ ᱢᱟᱨᱟᱝ ᱵᱚᱭᱦᱟ ᱢᱤᱥᱤ ᱠᱚ, ᱡᱟᱦᱟᱸ ᱫᱚ ᱥᱩᱨᱭᱟ ᱦᱟᱸᱥᱫᱟ ᱜᱚᱢᱠᱮ ᱛᱟᱹᱠᱤᱱᱟᱜ ᱦᱚᱲᱢᱚ ᱡᱟᱦᱟᱸ ᱫᱚ ᱧᱮᱞᱮᱫ ᱛᱟᱵᱚᱱᱟᱯᱮ, ᱱᱩᱠᱤᱱᱟᱜ ᱦᱚᱲᱢᱚ ᱨᱮ ᱡᱟᱦᱟᱸ ᱫᱚ ᱱᱚᱣᱟ ᱛᱤ ᱠᱚᱨᱮ ᱡᱮᱢᱚᱱ ᱞᱚᱞᱚ ᱫᱟᱜ ᱛᱮ ᱡᱟᱦᱟᱸ ᱫᱩᱞ ᱟᱠᱟᱫᱮ ᱞᱮᱠᱟ, ᱢᱟᱱᱮ ᱟᱛᱟᱨ ᱨᱚᱸᱜᱚ ᱟᱠᱟᱫᱮ ᱞᱮᱠᱟ, ᱟᱨ ᱵᱟᱠᱷᱟᱱ ᱡᱟᱦᱟᱱᱟᱜ ᱱᱚᱝᱠᱟ ᱥᱮᱸᱜᱮᱞ ᱰᱷᱩᱴᱠᱟᱹ ᱛᱮ ᱟᱛᱟᱨ ᱟᱠᱟᱫᱮ ᱞᱮᱠᱟ ᱯᱩᱨᱟᱹ ᱥᱯᱚᱥᱴ ᱴᱷᱟᱹᱣᱠᱟᱹ ᱧᱮᱞᱚᱜ ᱠᱟᱱᱟ᱾ ᱟᱨ ᱱᱚᱣᱟ ᱧᱮᱞ ᱠᱟᱛᱮ ᱚᱠᱚᱭ ᱦᱚᱸ ᱵᱟᱭ ᱢᱮᱱᱟ ᱡᱮ ᱱᱚᱣᱟ ᱫᱚ ᱮᱱᱠᱟᱣᱩᱱᱴᱟᱨ ᱛᱮᱠᱚ ᱜᱚᱡ ᱟᱠᱟᱫᱮᱭᱟ᱾ ᱟᱨᱮ, ᱱᱚᱣᱟ ᱧᱮᱞ ᱠᱟᱛᱮ ᱢᱟ ᱱᱚᱝᱠᱟ ᱵᱩᱡᱷᱟᱹᱜ ᱠᱟᱱᱟ ᱟᱨ ᱱᱚᱝᱠᱟ ᱵᱚ ᱴᱷᱤᱠᱟᱹᱭᱟ, ᱥᱯᱚᱥᱴ ᱴᱷᱟᱹᱣᱠᱟᱹ ᱧᱮᱞᱚᱜ ᱠᱟᱱᱟ ᱡᱮ ᱱᱩᱭ ᱫᱚ ᱜᱚᱡ ᱴᱷᱤᱠ ᱠᱟᱛᱮ ᱜᱮᱠᱚ ᱜᱚᱡ ᱟᱠᱟᱫᱮᱭᱟ, ᱡᱟ ᱜᱚᱡ ᱦᱚᱲ ᱠᱚ ᱜᱚᱡ ᱟᱠᱟᱫᱮᱭᱟ, ᱱᱚᱝᱠᱟ ᱯᱩᱨᱟᱹ ᱥᱯᱚᱥᱴ ᱴᱷᱟᱹᱣᱠᱟᱹ ᱧᱮᱞᱚᱜ ᱠᱟᱱᱟ᱾ ᱛᱚᱵᱮ CBI ᱡᱟᱸᱪ ᱦᱩᱭᱩᱜ ᱢᱟ ᱫᱚᱨᱠᱟᱨ ᱢᱮᱱᱟᱜ ᱟᱠᱟᱫ ᱜᱮᱭᱟ᱾ ᱛᱮᱦᱮᱧ ᱟᱵᱚ ᱵᱚ ᱴᱷᱤᱠᱟᱹ ᱫᱟᱲᱮᱭᱟᱜ ᱠᱟᱱᱟ, ᱢᱩᱴᱵᱷᱮᱲ ᱫᱚ ᱵᱷᱤᱞᱠᱤ ᱠᱟᱱᱟ, ᱢᱩᱴᱵᱷᱮᱲ ᱫᱚ ᱢᱤᱫᱴᱟᱝ ᱠᱟᱹᱦᱱᱤ ᱠᱟᱱᱟ᱾ ᱚᱠᱚᱭ ᱠᱚᱣᱟᱜ ᱩᱫᱩᱜ ᱦᱚᱨ ᱫᱤᱥᱟᱹ ᱛᱮ ᱪᱚᱝ ᱱᱚᱣᱟ ᱯᱷᱚᱨᱡᱤ ᱜᱩᱞᱤᱠᱟᱸᱰ ᱦᱩᱭ ᱟᱠᱟᱱᱟ, ᱚᱠᱚᱭ ᱠᱚᱣᱟᱜ ᱵᱮᱱᱟᱣ ᱠᱟᱹᱦᱱᱤ ᱛᱮ ᱪᱚᱝ ᱱᱚᱝᱠᱟ ᱫᱚ ᱜᱷᱚᱴᱚᱱ ᱜᱷᱚᱴᱟᱣ ᱟᱠᱟᱱᱟ᱾ ᱛᱚᱵᱮ ᱛᱮᱦᱮᱧ ᱡᱟᱦᱟᱸᱭ ᱜᱮ ᱱᱚᱝᱠᱟ ᱠᱟᱹᱢᱤ ᱟᱠᱟᱫ, ᱡᱟᱦᱟᱸᱭ ᱜᱮ ᱱᱚᱣᱟ ᱩᱫᱩᱜ, ᱡᱟᱦᱟᱸᱭᱟᱜ ᱫᱤᱥᱟᱹ ᱦᱚᱨᱟ ᱛᱮᱜᱮ ᱱᱚᱝᱠᱟ ᱦᱩᱭ ᱟᱠᱟᱱ, ᱛᱚᱵᱮ ᱩᱱᱤ ᱦᱚᱸ ᱡᱤᱣᱤᱫ ᱛᱮᱠᱚ ᱛᱤᱡᱩᱭᱮᱭᱟ, ᱡᱤᱣᱤᱫ ᱛᱮᱠᱚ ᱛᱤᱡᱩᱭᱮᱭᱟ᱾ ᱮᱠ ᱛᱚ ᱟᱵᱚ ᱦᱚᱲ ᱦᱚᱯᱚᱱᱮ ᱦᱩᱭᱩᱜ, ᱟᱨ ᱵᱟᱝᱠᱷᱟᱱ ᱫᱤᱠᱩ ᱪᱷᱟᱹᱛᱤᱠᱮ ᱦᱩᱭᱩᱜ, ᱩᱱᱤ ᱫᱚ ᱱᱚᱝᱠᱟᱭ ᱠᱟᱹᱢᱤ ᱦᱚᱪᱚ ᱟᱠᱟᱫ, ᱢᱟᱱᱮ ᱱᱚᱝᱠᱟ ᱯᱷᱚᱨᱡᱤ ᱮᱱᱠᱟᱣᱩᱱᱴᱟᱨ ᱨᱮ ᱜᱚᱡ ᱦᱚᱪᱚ ᱠᱟᱫᱮᱭᱟ, ᱢᱟᱱᱮ ᱩᱱᱤ ᱫᱚ ᱡᱤᱣᱤᱫ ᱛᱮᱠᱚ ᱛᱤᱡᱩᱭᱮᱭᱟ᱾ ᱱᱚᱝᱠᱟᱱ ᱡᱟᱭᱜᱟ ᱨᱮᱠᱚ ᱛᱤᱡᱩᱭᱮᱭᱟ, ᱞᱟᱹᱭ ᱡᱚᱝ ᱦᱚᱸ ᱞᱟᱡᱟ ᱯᱟᱲᱟᱭ ᱵᱩᱡᱷᱟᱹᱣᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱡᱟᱦᱟᱸ ᱫᱚ ᱱᱤᱛᱚᱜ ᱟᱵᱚ ᱛᱟᱞᱟᱨᱮ ᱥᱟᱜᱟᱞ ᱥᱟᱜᱟᱞ ᱯᱟᱨᱴᱤ ᱢᱮᱱᱟᱜᱼᱟ, ᱥᱟᱜᱟᱞ ᱥᱟᱜᱟᱞ ᱥᱚᱝᱜᱚᱴᱷᱚᱱ ᱢᱮᱱᱟᱜᱼᱟ᱾ ᱛᱚᱵᱮ ᱥᱚᱝᱜᱚᱴᱷᱚᱱ ᱟᱨ ᱯᱟᱨᱴᱤ ᱛᱟᱞᱟ ᱨᱮᱵᱚ ᱛᱟᱦᱮᱱ ᱨᱮᱦᱚᱸ, ᱤᱧᱟᱹᱜ ᱱᱚᱣᱟ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱥᱮᱫ ᱠᱷᱚᱱ ᱱᱮᱦᱚᱨ ᱛᱟᱦᱮᱱᱟ ᱡᱮ ᱟᱵᱚ ᱯᱟᱨᱴᱤ ᱟᱨ ᱵᱟᱝ ᱥᱚᱝᱜᱚᱴᱷᱚᱱ, ᱚᱱᱟ ᱦᱤᱥᱟᱹᱵ ᱛᱮᱫᱚ ᱩᱱ ᱡᱚᱦᱚᱜ ᱚᱱᱠᱟ ᱵᱚ ᱠᱟᱹᱢᱤ ᱢᱟ᱾ ᱡᱚᱠᱷᱚᱱ ᱟᱵᱚ ᱵᱷᱤᱛᱤᱨ ᱨᱮ ᱮᱴᱠᱮᱴᱚᱬᱮ ᱱᱟᱦᱟᱪᱟᱨ ᱦᱩᱭᱩᱜᱼᱟ, ᱢᱮᱱᱫᱚ ᱥᱩᱨᱭᱟ ᱦᱟᱸᱥᱫᱟᱜ ᱜᱚᱢᱠᱮ ᱛᱤᱠᱤᱱ ᱞᱮᱠᱟ ᱱᱚᱝᱠᱟ ᱜᱮ ᱥᱟᱢᱱᱟ ᱯᱟᱲᱟᱣ ᱟᱹᱠᱤᱱᱟ, ᱡᱟᱦᱟᱸᱭ ᱜᱮ ᱥᱟᱢᱱᱟ ᱯᱟᱲᱟᱣ ᱟᱠᱚᱣᱟ ᱥᱮ ᱡᱟᱦᱟᱸᱭ ᱜᱮ ᱥᱟᱢᱱᱟ ᱯᱟᱲᱟᱣ ᱟᱵᱚᱱᱟ, ᱛᱚᱵᱮ ᱩᱱ ᱡᱚᱦᱚᱜ ᱫᱚ ᱯᱟᱨᱴᱤ ᱨᱮᱱᱟᱜ ᱟᱫᱷᱟᱨ ᱛᱮᱫᱚ ᱵᱟᱝ, ᱢᱤᱫᱴᱟᱝ ᱥᱚᱝᱜᱚᱴᱷᱚᱱ ᱟᱫᱷᱟᱨ ᱛᱮᱫᱚ ᱵᱟᱝᱟ, ᱢᱤᱫᱴᱟᱝ ᱟᱵᱚᱣᱟᱜ ᱥᱟᱹᱜᱟᱹᱭ, ᱡᱟᱦᱟᱸ ᱫᱚ ᱟᱹᱫᱤᱵᱟᱹᱥᱤ, ᱡᱟᱦᱟᱸ ᱫᱚ ᱥᱟᱱᱛᱟᱲ ᱦᱚᱯᱚᱱ, ᱡᱟᱦᱟᱸᱭ ᱫᱚ ᱟᱵᱚ ᱜᱟᱛᱟᱠ ᱨᱤᱱᱤᱡ ᱯᱤᱞᱪᱩ ᱜᱟᱬᱟ, ᱱᱚᱣᱟ ᱨᱮᱱᱟᱜ ᱥᱟᱹᱜᱟᱹᱭ ᱵᱚᱱ ᱧᱮᱞ ᱢᱟ᱾ ᱱᱚᱣᱟ ᱯᱤᱞᱪᱩ ᱜᱟᱬᱟ ᱥᱟᱹᱜᱟᱹᱭ ᱡᱩᱫᱤ ᱵᱚ ᱯᱟᱱᱛᱮᱭᱟ, ᱮᱱᱠᱷᱟᱱ ᱟᱵᱚ ᱛᱟᱞᱟᱨᱮ ᱡᱚᱛᱚᱣᱟᱜ ᱥᱚᱢᱵᱷᱚᱵᱚᱜᱼᱟ᱾ ᱛᱚᱵᱮ ᱛᱮᱦᱮᱧ ᱟᱵᱚ ᱜᱟᱛᱟᱠ ᱨᱮᱱ ᱜᱮ, ᱟᱵᱚ ᱯᱤᱞᱪᱩ ᱜᱟᱬᱟ ᱜᱮ, ᱚᱠᱚᱭ ᱪᱚᱝ ᱛᱮᱦᱮᱧ ᱥᱩᱨᱭᱚ ᱦᱟᱸᱥᱫᱟ ᱜᱚᱢᱠᱮ ᱛᱟᱹᱠᱤᱱᱟᱜ ᱯᱟᱨᱴᱤ ᱨᱮ ᱢᱮᱱᱟᱭᱟ, ᱚᱠᱚᱭ ᱪᱚᱝ ᱚᱱᱟ ᱮᱴᱟᱜ ᱯᱟᱨᱴᱤ ᱨᱮ ᱢᱮᱱᱟᱜ ᱟᱠᱟᱫᱮᱭᱟ, ᱡᱟᱦᱟᱸ ᱫᱚ ᱮᱴᱟᱜ ᱯᱟᱨᱴᱤ ᱨᱮ ᱢᱮᱱᱟᱜ ᱟᱠᱟᱫᱮᱭᱟ, ᱡᱟᱦᱟᱸ ᱫᱚ ᱥᱩᱨᱭᱚ ᱦᱟᱸᱥᱫᱟ ᱜᱚᱢᱠᱮ ᱛᱟᱹᱠᱤᱱ ᱮᱜᱮᱱᱥᱴ ᱨᱮ ᱟᱨ ᱢᱤᱫᱴᱟᱝ ᱡᱟᱦᱟᱸ ᱯᱟᱨᱴᱤ ᱢᱮᱱᱟᱜ ᱟᱠᱟᱫᱮᱭᱟ, ᱛᱚᱵᱮ ᱚᱱᱟ ᱯᱟᱨᱴᱤ ᱨᱤᱱᱤᱡ ᱡᱟᱦᱟᱸᱭ ᱠᱟᱱ ᱜᱮ, ᱩᱱᱤ ᱯᱟᱨᱴᱤ ᱨᱤᱱᱤᱡ ᱦᱚᱲ ᱪᱮᱫ ᱮ ᱢᱮᱱᱟ? ᱥᱩᱨᱭᱚ ᱦᱟᱸᱥᱫᱟ ᱜᱚᱢᱠᱮ ᱛᱟᱹᱠᱤᱱ ᱫᱚ, ᱪᱮ ᱥᱩᱨᱭᱚ ᱦᱟᱸᱥᱫᱟ ᱫᱚ ᱫᱮᱥᱫᱨᱳᱦᱤ ᱠᱟᱱᱟᱭ, ᱩᱱᱤ ᱫᱚ ᱯᱟᱯᱤ ᱯᱟᱯᱤᱥᱴᱤ ᱠᱟᱱᱟᱭ, ᱩᱱᱤ ᱫᱚ ᱢᱤᱫᱴᱟᱝ ᱠᱷᱩᱱᱤ ᱠᱟᱱᱟᱭ, ᱠᱨᱤᱢᱤᱱᱟᱞ ᱠᱟᱱᱟᱭ, ᱱᱚᱣᱟᱭ ᱢᱮᱱᱟ᱾ ᱩᱱᱤ ᱜᱚᱡ ᱮᱱᱟ ᱢᱮᱱᱛᱮ ᱤᱧᱟᱹᱜ ᱞᱟᱡ ᱨᱮ ᱚᱱᱱᱚ ᱫᱟᱠᱟ ᱵᱚᱞᱚᱱ ᱠᱟᱱᱟ᱾ ᱩᱱᱤ ᱛᱟᱦᱮᱸ ᱠᱚᱜ ᱠᱷᱟᱱ, ᱥᱩᱨᱭᱚ ᱦᱟᱸᱥᱫᱟ ᱛᱟᱦᱮᱸ ᱠᱚᱜ ᱠᱷᱟᱱ, ᱤᱧᱟᱹᱜ ᱞᱟᱡ ᱨᱮ ᱡᱚᱢᱟᱜ ᱵᱟᱝ ᱛᱟᱦᱮᱸ ᱠᱚᱜᱼᱟ᱾ ᱩᱱᱤ ᱥᱩᱨᱭᱚ ᱦᱟᱸᱥᱫᱟ ᱜᱮ ᱤᱧ ᱞᱟᱡ ᱮ ᱞᱮᱵᱮᱫ ᱞᱮᱫᱤᱧᱟ, ᱦᱚᱴᱚᱜ ᱨᱮ ᱞᱤᱵᱩᱫ ᱞᱮᱫᱤᱧᱟᱭ, ᱡᱟᱦᱟᱸᱛᱮ ᱡᱚᱢ ᱦᱚᱸ ᱵᱟᱹᱧ ᱫᱟᱲᱮᱭᱟᱜ ᱠᱟᱱᱟ, ᱞᱟᱡ ᱨᱮᱦᱚᱸ ᱵᱟᱭ ᱵᱚᱞᱚᱱ ᱠᱟᱱᱟ᱾ ᱱᱚᱝᱠᱟ ᱟᱵᱚᱨᱮᱱ ᱟᱹᱫᱤᱵᱟᱹᱥᱤ, ᱟᱵᱚ ᱦᱚᱲ ᱦᱚᱯᱚᱱ, ᱟᱵᱚ ᱥᱟᱱᱛᱟᱲ ᱠᱚᱣᱟᱜ ᱦᱚᱸ ᱩᱭᱦᱟᱹᱨ ᱢᱮᱱᱟᱜ ᱟᱠᱟᱫ ᱛᱟᱵᱚᱱᱟ᱾ ᱛᱚᱵᱮ ᱤᱧ ᱫᱩᱧ ᱢᱮᱱᱟ, ᱱᱚᱣᱟ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱮ ᱢᱮᱱᱟ, ᱯᱟᱨᱴᱤ ᱨᱮᱱᱟᱜ ᱨᱟᱯᱟᱪᱟᱜ ᱫᱚ ᱯᱟᱨᱴᱤ ᱯᱟᱨᱴᱤ ᱞᱟᱹᱜᱤᱫ ᱵᱚ ᱨᱚᱯᱚᱲ ᱢᱟ, ᱟᱨ ᱥᱚᱝᱜᱚᱴᱷᱚᱱ ᱥᱟᱞᱟᱜ ᱵᱚ ᱛᱩᱯᱩᱫ ᱠᱷᱟᱱ ᱥᱚᱝᱜᱚᱴᱷᱚᱱ ᱞᱮᱠᱟ ᱵᱚ ᱨᱟᱯᱟᱪᱟᱜ ᱢᱟ᱾ ᱛᱚᱵᱮ ᱜᱚᱡ ᱜᱚᱯᱚᱡ ᱫᱷᱟᱹᱨᱤᱡ ᱫᱚ ᱵᱟᱝᱟ, ᱜᱚᱡ ᱜᱚᱯᱚᱡ ᱫᱷᱟᱹᱨᱤᱡ ᱫᱚ ᱵᱟᱝᱟ᱾ ᱡᱟᱦᱟᱸᱭ ᱢᱮᱱᱟᱭ, ᱤᱧ ᱫᱚ ᱩᱱᱤ ᱜᱚᱡ ᱠᱟᱛᱮ ᱤᱧᱟᱹᱜ ᱯᱟᱨᱴᱤᱧ ᱵᱟᱧᱪᱟᱣᱟ, ᱡᱟᱦᱟᱸᱭ ᱢᱮᱱᱟᱭ, ᱤᱧ ᱫᱚ ᱩᱱᱤ ᱠᱷᱚᱛᱚᱢ ᱠᱟᱛᱮ ᱥᱚᱝᱜᱚᱴᱷᱚᱱᱤᱧ ᱵᱟᱧᱪᱟᱣᱟ, ᱛᱚᱵᱮ ᱩᱱᱤ ᱫᱚ ᱥᱚᱝᱜᱚᱴᱷᱚᱱ ᱨᱤᱱᱤᱡ ᱢᱟᱨᱟᱝ ᱦᱚᱲ ᱫᱚ ᱵᱟᱝ ᱠᱟᱱᱟᱭ᱾ ᱩᱱᱤ ᱯᱟᱨᱴᱤ ᱨᱤᱱᱤᱡ ᱟᱥᱚᱞ ᱞᱤᱰᱟᱨ ᱫᱚᱭ ᱵᱟᱝ ᱠᱟᱱᱟ᱾ ᱩᱱᱤ ᱫᱚ ᱴᱨᱮᱱ ᱨᱤᱱᱤᱡ, ᱴᱨᱮᱱ ᱨᱤᱱᱤᱡ ᱦᱩᱭᱩᱜᱼᱟᱭ, ᱩᱱᱤ ᱫᱚ ᱡᱟᱦᱟᱸᱭ ᱢᱤᱫ ᱦᱚᱲᱟᱜ ᱡᱤᱣᱤ ᱦᱟᱛᱟᱣ ᱠᱟᱛᱮ ᱟᱡᱟᱜ ᱯᱚᱨᱤᱵᱟᱨ, ᱟᱡᱟᱜ ᱥᱚᱝᱥᱟᱨᱮ ᱵᱮᱱᱟᱣ ᱵᱮᱨᱮᱫᱟ᱾ ᱡᱟᱦᱟᱸᱭ ᱚᱱᱟᱭ ᱩᱭᱦᱟᱹᱨᱟ, ᱩᱱᱤ ᱫᱚ ᱴᱨᱮᱱ ᱨᱤᱱᱤᱡ ᱴᱩ ᱤᱱ ᱳᱣᱟᱱ ᱠᱟᱱᱟᱭ᱾ ᱩᱱᱤ ᱟᱥᱚᱞ ᱥᱚᱝᱜᱚᱴᱷᱚᱱ ᱨᱤᱱᱤᱡ ᱞᱤᱰᱟᱨ ᱦᱚᱸ ᱵᱟᱹᱧ ᱢᱚᱱᱮᱭᱟ, ᱟᱨ ᱡᱟᱦᱟᱸ ᱯᱟᱨᱴᱤ ᱨᱤᱱᱤᱡ ᱱᱮᱛᱟ ᱦᱚᱸ ᱵᱟᱹᱧ ᱢᱚᱱᱮᱭᱟ᱾ ᱩᱱᱤ ᱫᱚ ᱴᱨᱮᱱ ᱨᱤᱱ ᱵᱟᱨᱟᱵᱟᱨᱤ ᱠᱟᱱᱟᱭ᱾ ᱛᱚᱵᱮ ᱡᱟᱦᱟᱸᱭ ᱜᱮ ᱯᱷᱚᱨᱡᱤ ᱵᱷᱤᱞᱠᱤ ᱛᱮᱠᱚ ᱜᱚᱡ ᱟᱠᱟᱫᱮ ᱥᱩᱨᱭᱚ ᱦᱟᱸᱥᱫᱟ ᱜᱚᱢᱠᱮ ᱛᱟᱹᱠᱤᱱ, ᱡᱟᱦᱟᱸᱭᱟᱜ ᱠᱟᱹᱨᱤᱠᱚᱞ ᱠᱟᱱᱟ, ᱡᱟᱦᱟᱸᱭᱟᱜ ᱩᱫᱩᱜ ᱦᱚᱨ ᱫᱤᱥᱟᱹ ᱠᱟᱱᱟ, ᱡᱟᱦᱟᱸᱭᱟᱜ ᱵᱮᱱᱟᱣ ᱵᱷᱟᱨᱟ ᱠᱟᱹᱦᱱᱤ ᱠᱟᱱᱟ, ᱩᱱᱤ ᱫᱚ ᱡᱤᱣᱤᱫ ᱛᱮᱠᱚ ᱛᱤᱡᱩᱭᱮᱭᱟ᱾ ᱡᱤᱣᱤᱫ ᱛᱮᱠᱚ ᱛᱤᱡᱩᱭᱮᱭᱟ᱾ ᱱᱚᱝᱠᱟᱱ ᱡᱟᱭᱜᱟ ᱨᱮᱠᱚ ᱛᱤᱡᱩᱭᱮᱭᱟ, ᱡᱟᱦᱟᱸ ᱫᱚ ᱞᱟᱹᱭ ᱡᱚᱝ ᱦᱚᱸ ᱞᱟᱡᱟ ᱯᱟᱲᱟ ᱵᱩᱡᱷᱟᱹᱣᱟ, ᱟᱠᱚ ᱚᱲᱟᱜ ᱦᱚᱲ ᱥᱟᱢᱟᱝ ᱨᱮᱦᱚᱸ ᱫᱮᱠᱷᱟᱣ ᱡᱚᱝ ᱞᱟᱡᱟᱣ ᱵᱩᱡᱷᱟᱹᱣᱟ᱾ ᱛᱮᱦᱮᱧ ᱠᱟᱹᱴᱤᱡ ᱠᱟᱹᱴᱤᱡ ᱜᱤᱫᱽᱨᱟᱹᱭ ᱯᱟᱲᱦᱟᱣ ᱦᱚᱪᱚᱭᱮᱫ ᱠᱚ ᱛᱮᱦᱮᱧ᱾ ᱛᱮᱦᱮᱧ ᱠᱟᱹᱴᱤᱡ ᱠᱟᱹᱴᱤᱡ ᱜᱤᱫᱽᱨᱟᱹ ᱟᱡ ᱥᱟᱶ ᱨᱮ ᱛᱟᱦᱮᱸ ᱞᱮᱱᱟ ᱠᱚ, ᱡᱟᱦᱟᱱᱟᱜ ᱮᱢ ᱠᱩᱞᱤ ᱠᱚᱣᱟ ᱤᱝᱞᱤᱥ ᱛᱮ ᱯᱷᱟᱴᱟᱯᱷᱟᱴ ᱠᱚ ᱞᱟᱹᱭ ᱜᱚᱫ ᱟᱢᱟ, ᱡᱟᱦᱟᱱᱟᱜ ᱤᱝᱞᱤᱥ ᱛᱮᱜᱮ ᱯᱷᱟᱴᱟᱯᱷᱟᱴ ᱠᱚ ᱨᱚᱲᱟ᱾ ᱛᱮᱦᱮᱧ ᱩᱱᱠᱩ ᱜᱤᱫᱽᱨᱟᱹ ᱠᱚᱨᱮᱱ ᱮᱸᱜᱟᱛ ᱟᱯᱟᱛ ᱨᱟᱜ ᱡᱚᱝ ᱠᱟᱱᱟ ᱠᱚ ᱫᱟᱭᱟ ᱜᱮ᱾ ᱛᱚᱵᱮ ᱱᱚᱣᱟ ᱫᱟᱭᱟ ᱫᱚ ᱮᱴᱟᱜ ᱯᱟᱨᱴᱤ, ᱮᱴᱟᱜ ᱥᱚᱝᱜᱚᱴᱷᱚᱱ ᱨᱤᱱ ᱱᱚᱣᱟ ᱠᱚ ᱵᱟᱠᱚ ᱪᱤᱱᱛᱟᱹᱭᱮᱫᱼᱟ᱾ ᱡᱟᱦᱟᱸᱭ ᱫᱚ ᱟᱹᱫᱤᱵᱟᱹᱥᱤ ᱦᱚᱲ ᱦᱚᱯᱚᱱ ᱠᱚᱣᱟᱜ ᱞᱟᱹᱜᱤᱫ ᱫᱩᱞᱟᱹᱲ ᱚᱱᱛᱚᱨ ᱨᱮ ᱵᱟᱹᱱᱩᱜᱼᱟ, ᱟᱵᱚ ᱟᱹᱫᱤᱵᱟᱹᱥᱤ ᱦᱚᱲ ᱦᱚᱯᱚᱱ ᱠᱚᱣᱟᱜ ᱜᱚᱨᱚᱡᱽ ᱟᱡᱟᱜ ᱚᱱᱛᱚᱨ ᱨᱮ ᱵᱟᱹᱱᱩᱜᱼᱟ, ᱩᱱᱤ ᱦᱚᱲ ᱫᱚ ᱢᱟᱹᱱᱢᱤ ᱫᱚ ᱵᱟᱝ ᱠᱟᱱᱟᱭ, ᱰᱟᱹᱝᱨᱤ ᱥᱚᱢᱟᱱ ᱦᱚᱲ ᱠᱟᱱᱟᱭ ᱩᱱᱤ ᱫᱚ᱾ ᱡᱟᱦᱟᱸᱭ ᱱᱩᱭ ᱥᱩᱨᱭᱚ ᱦᱟᱸᱥᱫᱟ ᱜᱚᱢᱠᱮ ᱛᱟᱹᱠᱤᱱᱟᱜ ᱵᱤᱨᱳᱫᱷ ᱨᱮ ᱢᱮᱱᱟᱜ ᱟᱠᱟᱫᱮᱭᱟ, ᱱᱤᱛᱚᱜ ᱦᱚᱸ ᱵᱤᱨᱳᱫᱷ ᱨᱮ ᱢᱮᱱᱟᱜ ᱟᱠᱟᱫᱮᱭᱟ᱾ ᱧᱮᱞ ᱠᱚᱯᱮ, ᱧᱮᱞ ᱛᱟᱵᱚᱱ ᱯᱮ, ᱯᱷᱮᱥᱵᱩᱠ ᱩᱭᱩᱝ ᱯᱮ, ᱠᱚᱢᱮᱱᱴ ᱵᱚᱠᱥ ᱧᱮᱞ ᱯᱮ, ᱟᱨᱦᱚᱸ ᱟᱹᱰᱤᱱᱟᱜ ᱱᱚᱝᱠᱟᱱᱟᱜ ᱧᱮᱞ ᱯᱮ᱾ ᱥᱩᱨᱭᱚ ᱦᱟᱸᱥᱫᱟ ᱜᱚᱢᱠᱮ ᱛᱟᱹᱠᱤᱱ ᱤᱫᱤ ᱠᱟᱛᱮ ᱟᱹᱰᱤ ᱞᱮᱠᱟᱱ ᱠᱟᱛᱷᱟ ᱠᱚ ᱢᱮᱱᱟ, ᱦᱟᱹᱱᱤ ᱫᱚ ᱦᱟᱱᱠᱟᱱ ᱜᱮᱭᱟ, ᱱᱟᱹᱭ ᱫᱚ ᱱᱟᱝᱠᱟᱱ ᱜᱮᱭᱟ᱾ ᱢᱮᱱᱠᱷᱟᱱ ᱛᱮᱦᱮᱧ ᱪᱮᱫ ᱠᱨᱤᱢᱤᱱᱟᱞ ᱡᱟᱦᱟᱸ ᱠᱟᱹᱴᱩᱵ ᱩᱫᱩᱜ ᱠᱟᱛᱮ ᱠᱚ ᱢᱮᱛᱟᱭ ᱠᱟᱱᱟ, ᱱᱩᱭ ᱫᱚ ᱠᱨᱤᱢᱤᱱᱟᱞ ᱠᱟᱱᱟᱭ, ᱫᱳᱥ ᱫᱨᱳᱦᱤ ᱠᱟᱱᱟᱭ, ᱱᱩᱭ ᱫᱚ ᱢᱤᱫᱴᱟᱝ ᱠᱷᱩᱱᱤ ᱢᱟᱨᱰᱟᱨᱟᱨ ᱠᱟᱱᱟᱭ, ᱚᱱᱟ ᱠᱚᱠᱚ ᱢᱮᱱᱮᱫ ᱫᱚ᱾ ᱛᱚᱵᱮ ᱱᱩᱭ ᱫᱚ ᱨᱮᱸᱜᱮᱡ ᱚᱲᱟᱜ ᱨᱤᱱᱤᱡ ᱦᱚᱯᱚᱱ ᱠᱟᱱᱟ ᱢᱮᱱᱛᱮ, ᱟᱵᱚ ᱟᱹᱫᱤᱵᱟᱹᱥᱤ ᱜᱟᱛᱟᱠ ᱨᱮᱱ ᱥᱟᱱᱛᱟᱲ ᱜᱤᱫᱽᱨᱟᱹ ᱠᱟᱱᱟ ᱢᱮᱱᱛᱮ ᱛᱮᱦᱮᱧ ᱫᱚ ᱠᱨᱤᱢᱤᱱᱟᱞ ᱮ ᱥᱟᱡᱟᱣ ᱟᱠᱟᱱᱟ᱾ ᱡᱩᱫᱤ ᱮᱴᱟᱜ ᱡᱟᱹᱛ ᱮ ᱦᱩᱭᱩᱜ ᱠᱚ, ᱮᱴᱟᱜ ᱡᱟᱹᱛ ᱨᱤᱱᱤᱡ ᱮ ᱛᱟᱦᱮᱸ ᱠᱚᱜ, ᱛᱚᱵᱮ ᱠᱨᱤᱢᱤᱱᱟᱞ ᱧᱩᱛᱩᱢ ᱛᱮᱫᱚ ᱠᱟᱹᱴᱩᱵ ᱵᱟᱠᱚ ᱩᱫᱩᱜ ᱮᱭᱟ ᱟᱨ ᱧᱩᱛᱩᱢ ᱦᱚᱸ ᱵᱟᱠᱚ ᱪᱷᱟᱹᱴᱭᱟᱹᱨ ᱛᱟᱭᱟ᱾ ᱛᱚᱵᱮ ᱛᱮᱦᱮᱧ ᱪᱮᱫ ᱟᱵᱚ ᱥᱩᱨᱭᱚ ᱦᱟᱸᱥᱫᱟ ᱜᱚᱢᱠᱮ ᱛᱟᱹᱠᱤᱱ ᱮᱠᱞᱟ ᱜᱮ ᱟᱵᱚ ᱱᱚᱣᱟ ᱵᱷᱟᱨᱚᱛ ᱨᱮᱫᱚ ᱠᱨᱤᱢᱤᱱᱟᱞ ᱢᱮᱱᱟᱜ ᱟᱠᱟᱫ ᱠᱤᱱᱟ? ᱟᱨᱮ, ᱱᱚᱣᱟ ᱠᱷᱚᱱ ᱢᱟᱨᱟᱝ ᱢᱟᱨᱟᱝ ᱰᱚᱱ ᱢᱮᱱᱟᱜ ᱟᱠᱟᱫ ᱠᱚᱣᱟ᱾ ᱩᱱᱠᱩ ᱰᱚᱱ ᱫᱚ ᱪᱮᱫ ᱥᱤᱨᱤᱭᱟᱞ ᱨᱮ ᱛᱤᱸᱜᱩ ᱠᱟᱛᱮ ᱡᱚᱛᱚᱢ ᱫᱩᱞᱤ ᱜᱚᱡ ᱠᱚᱣᱟ? ᱚᱠᱚᱭᱟᱜ ᱦᱚᱸ ᱥᱟᱦᱟᱥ ᱵᱟᱹᱱᱩᱜᱼᱟ, ᱚᱠᱚᱭᱟᱜ ᱦᱚᱸ ᱚᱠᱟᱛ ᱵᱟᱹᱱᱩᱜᱼᱟ ᱱᱚᱣᱟ ᱠᱟᱛᱷᱟ ᱢᱮᱱ ᱞᱟᱹᱜᱤᱫ ᱛᱮ᱾ ᱛᱚᱵᱮ ᱛᱮᱦᱮᱧ ᱟᱵᱚ ᱟᱹᱫᱤᱵᱟᱹᱥᱤ ᱜᱟᱛᱟᱠ, ᱟᱵᱚ ᱥᱟᱱᱛᱟᱲ ᱨᱤᱱᱤᱡ ᱦᱚᱲ ᱦᱚᱯᱚᱱ ᱠᱟᱱᱟ ᱢᱮᱱᱛᱮ ᱱᱩᱭ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱠᱟᱱᱟ᱾ ᱛᱚᱵᱮ ᱱᱤᱛᱚᱜ ᱫᱷᱟᱹᱨᱤᱡ ᱥᱤᱵᱤᱟᱭ ᱡᱟᱸᱪ ᱨᱮᱱᱟᱜ ᱡᱟᱦᱟᱸ ᱠᱟᱹᱢᱤ ᱦᱚᱨᱟ ᱢᱟᱲᱟᱝ ᱥᱮᱫ ᱵᱟᱭ ᱪᱟᱞᱟᱜ ᱠᱟᱱᱟ, ᱥᱤᱵᱤᱟᱭ ᱡᱟᱸᱪ ᱨᱮᱱᱟᱜ ᱠᱟᱹᱢᱤ ᱦᱚᱨᱟ ᱵᱟᱭ ᱟᱛᱨᱮ ᱤᱫᱤᱜ ᱠᱟᱱᱟ, ᱛᱚᱵᱮ ᱛᱮ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱫᱩᱠ ᱵᱮᱲᱟ ᱨᱮᱵᱚ, ᱥᱩᱠ ᱵᱮᱲᱟ ᱨᱮᱦᱚᱸ ᱵᱚ ᱥᱟᱶᱚᱜᱼᱟ, ᱛᱚᱵᱮ ᱮᱱᱟᱝ ᱟᱵᱚ ᱫᱚ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱡᱩᱫᱤ ᱯᱟᱨᱴᱤ ᱟᱫᱷᱟᱨ ᱛᱮ, ᱥᱚᱝᱜᱚᱴᱷᱚᱱ ᱟᱫᱷᱟᱨ ᱛᱮ ᱟᱵᱚ ᱵᱚ ᱠᱚᱯᱚᱭᱟ, ᱧᱮᱯᱮᱞᱟᱵᱚ, ᱮᱱᱠᱷᱟᱱ ᱚᱠᱚᱭ ᱦᱚᱸ ᱟᱵᱚᱭᱤᱡ ᱫᱚ ᱵᱟᱝ ᱠᱟᱱᱟ᱾ ᱥᱟᱢᱟᱝ ᱨᱮ ᱱᱤᱡᱮᱨ ᱦᱚᱲ ᱦᱚᱸ ᱵᱟᱢ ᱪᱤᱱᱦᱟᱹᱣᱮᱭᱟ᱾ ᱟᱫᱚ ᱦᱚᱲ ᱪᱤᱱᱦᱟᱹᱣ ᱞᱟᱹᱜᱤᱫ ᱛᱮ ᱟᱵᱚᱣᱟᱜ ᱢᱤᱫᱴᱟᱝ ᱩᱯᱨᱩᱢ ᱩᱭᱦᱟᱹᱨ ᱫᱚᱨᱠᱟᱨᱚᱜᱼᱟ, ᱡᱟᱦᱟᱸ ᱫᱚ ᱯᱤᱞᱪᱩ ᱜᱟᱬᱟ ᱠᱟᱹᱱᱟᱹᱧ ᱢᱮᱱᱛᱮ ᱱᱚᱣᱟ ᱵᱚᱱ ᱩᱭᱦᱟᱹᱨᱚᱜᱼᱟ᱾ ᱯᱤᱞᱪᱩ ᱜᱟᱬᱟ ᱥᱟᱹᱜᱟᱹᱭ ᱧᱮᱞ ᱠᱟᱛᱮ ᱡᱩᱫᱤ ᱟᱢᱮᱢ ᱛᱟᱲᱟᱢᱟ ᱰᱟᱦᱟᱨ ᱛᱮ, ᱟᱵᱚ ᱥᱟᱶᱛᱟ ᱥᱚᱢᱟᱡᱽ ᱨᱮᱱᱟᱜ ᱥᱚᱡᱷᱮ ᱦᱚᱨ ᱰᱟᱦᱟᱨ ᱛᱮ, ᱮᱱᱠᱷᱟᱱ ᱡᱚᱛᱚ ᱦᱚᱲᱟᱜ ᱡᱩᱢᱤᱫ ᱮᱢ ᱧᱮᱧᱟᱢᱟ᱾ ᱡᱩᱫᱤ ᱯᱟᱨᱴᱤ ᱟᱫᱷᱟᱨ ᱛᱮ ᱡᱮᱮᱢᱮᱢ, ᱵᱤᱡᱮᱯᱤ, ᱟᱨᱦᱚᱸ ᱱᱚᱝᱠᱟ ᱡᱮᱮᱠᱮᱢ, ᱱᱚᱝᱠᱟ ᱡᱩᱫᱤ ᱟᱨᱦᱚᱸ ᱟᱭᱢᱟ ᱯᱟᱨᱴᱤ ᱥᱚᱝᱜᱚᱴᱷᱚᱱ ᱠᱟᱛᱷᱟᱢ ᱢᱮᱱᱟ, ᱮᱱᱠᱷᱟᱱ ᱟᱢ ᱫᱚ ᱵᱟᱢ ᱪᱤᱱᱦᱟᱹᱣᱟ, ᱵᱟᱢ ᱪᱤᱱᱦᱟᱹᱣᱟ᱾ ᱱᱤᱡᱮᱨ ᱚᱲᱟᱜ ᱨᱤᱱᱤᱡ ᱦᱚᱸ ᱮᱴᱟᱜ ᱯᱟᱨᱴᱤ ᱨᱮ ᱥᱚᱜᱮ ᱟᱠᱟᱱᱟᱭ᱾ ᱡᱟᱦᱟᱸ ᱞᱮᱠᱟ ᱟᱵᱚ ᱡᱮᱮᱢᱮᱢ ᱨᱮᱱᱟᱜ ᱠᱟᱛᱷᱟ, ᱡᱮᱮᱢᱮᱢ ᱨᱮ ᱦᱮᱢᱚᱱᱛᱚ ᱥᱚᱨᱮᱱ, ᱚᱱᱟ ᱥᱟᱶᱛᱮ ᱵᱤᱡᱮᱯᱤ ᱨᱮ ᱪᱟᱞᱟᱣᱮᱱ ᱚᱠᱚᱭ? ᱱᱩᱠᱤᱱ ᱜᱚᱢᱠᱮ, ᱧᱮᱞ ᱠᱤᱱ ᱯᱮ, ᱪᱟᱹᱢᱯᱟᱹᱭ ᱥᱚᱨᱮᱱ, ᱱᱩᱠᱤᱱ ᱵᱤᱡᱮᱯᱤ ᱠᱤᱱ ᱪᱟᱞᱟᱣᱮᱱᱟ᱾ ᱮᱱᱠᱷᱟᱱ ᱪᱮᱫ ᱱᱩᱠᱤᱱ ᱟᱹᱠᱤᱱ ᱥᱮᱱ ᱠᱟᱛᱮ ᱛᱩᱯᱩᱫ ᱟᱹᱠᱤᱱ, ᱛᱟᱯᱟᱢ ᱟᱹᱠᱤᱱ? ᱵᱟᱝᱟ᱾ ᱛᱮᱦᱮᱧ ᱫᱚ ᱟᱢᱟᱜ ᱚᱠᱟ ᱞᱮᱠᱟ ᱪᱟᱞᱮᱢ ᱪᱟᱞᱟᱣᱮᱜᱼᱟ, ᱵᱷᱤᱞᱠᱤᱢ ᱠᱷᱮᱲᱟᱣᱮᱜᱼᱟ, ᱚᱱᱟ ᱫᱚ ᱴᱷᱤᱠ ᱜᱮᱭᱟ, ᱢᱮᱱᱠᱷᱟᱱ ᱡᱤᱣᱤ ᱤᱫᱤ ᱪᱮ ᱡᱤᱣᱤ ᱦᱟᱛᱟᱣ, ᱢᱤᱫ ᱦᱚᱲ ᱜᱚᱡ ᱫᱚ ᱢᱤᱫᱴᱟᱝ ᱯᱟᱯ ᱠᱟᱱᱟ, ᱚᱯᱨᱟᱫᱷ ᱠᱟᱱᱟ᱾ ᱛᱚᱵᱮ ᱛᱮᱦᱮᱧ ᱡᱟᱦᱟᱸᱭ ᱠᱚ ᱯᱟᱯ ᱟᱠᱟᱜᱼᱟ, ᱡᱟᱦᱟᱸᱭ ᱠᱚ ᱚᱯᱨᱟᱫᱷ ᱟᱠᱟᱜᱼᱟ, ᱩᱱᱠᱩ ᱫᱚ ᱡᱤᱣᱤᱫ ᱛᱮᱠᱚ ᱛᱤᱡᱩ ᱠᱚᱣᱟ᱾ ᱦᱚᱸ, ᱡᱤᱣᱤᱫ ᱛᱮᱠᱚ ᱛᱤᱡᱩ ᱠᱚᱣᱟ᱾ ᱧᱮᱞ ᱯᱮ, ᱡᱚᱛᱚ ᱦᱚᱲ ᱵᱚ ᱢᱮᱱᱟ ᱪᱟᱸᱫᱚ ᱵᱚᱸᱜᱟ ᱫᱚ ᱢᱤᱫᱴᱟᱝ ᱜᱮᱭᱟ, ᱟᱨ ᱧᱩᱛ ᱨᱮᱦᱚᱸ ᱧᱤᱫᱟᱹ ᱨᱮᱦᱚᱸ ᱡᱟᱦᱟᱸ ᱛᱤ ᱨᱮᱦᱚᱸ ᱧᱮᱧᱮᱞ ᱜᱮᱭᱟ᱾ ᱛᱚᱵᱮ ᱥᱩᱨᱭᱟ ᱦᱟᱸᱥᱫᱟ ᱜᱚᱢᱠᱮ ᱛᱟᱹᱠᱤᱱ ᱮᱱᱠᱟᱣᱩᱱᱴᱟᱨ ᱡᱚᱦᱚᱜ ᱫᱚ ᱪᱟᱸᱫᱚ ᱵᱚᱸᱜᱟ ᱵᱟᱭ ᱡᱟᱹᱯᱤᱫ ᱟᱠᱟᱫ ᱜᱮᱭᱟ, ᱩᱱᱤ ᱧᱮᱧᱮᱞ ᱠᱟᱱ ᱜᱮᱭᱟᱭ ᱟᱨ ᱵᱮᱥ ᱴᱷᱤᱠ ᱮ ᱧᱮᱞ ᱠᱚᱜᱮᱭᱟ᱾ ᱡᱤᱣᱤᱫ ᱛᱮ ᱛᱤᱡᱩ ᱦᱚᱪᱚ ᱠᱚᱣᱟᱭ ᱢᱮᱱᱛᱮ ᱱᱚᱣᱟ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱵᱷᱟᱜᱽᱢᱟᱛ ᱢᱩᱨᱢᱩ, ᱡᱟᱦᱟᱸ ᱫᱚ ᱟᱵᱚᱨᱮᱱ ᱵᱤᱨ ᱵᱟᱱᱴᱟ ᱠᱚᱴᱷᱮᱱ ᱟᱨ ᱢᱟᱨᱟᱝ ᱵᱩᱨᱩ ᱡᱟᱦᱮᱨ ᱟᱭᱳ ᱠᱚᱴᱷᱮᱱ ᱟᱨ ᱵᱟᱝ ᱥᱮᱨᱢᱟ ᱥᱚᱨᱚᱜᱽ ᱪᱟᱸᱫᱚ ᱵᱚᱸᱜᱟ ᱴᱷᱮᱱ ᱱᱮᱦᱚᱨᱚᱜ ᱠᱟᱱᱟᱭ᱾ ᱡᱟᱦᱟᱸᱭ ᱱᱚᱣᱟᱭ ᱠᱟᱹᱢᱤ ᱟᱠᱟᱫ, ᱡᱟᱦᱟᱸᱭᱟᱜ ᱵᱷᱤᱞᱠᱤ ᱛᱮ, ᱡᱟᱦᱟᱸᱭᱟᱜ ᱩᱫᱩᱜ ᱛᱮ ᱱᱚᱣᱟ ᱠᱟᱹᱢᱤ ᱦᱚᱨᱟ ᱥᱟᱯᱲᱟᱣ ᱟᱠᱟᱱᱟ, ᱡᱟᱦᱟᱸᱭ ᱠᱷᱟᱹᱛᱤᱨ, ᱡᱟᱦᱟᱸᱭ ᱤᱫᱤ ᱠᱟᱛᱮ ᱥᱩᱨᱭᱟ ᱦᱟᱸᱥᱫᱟ ᱜᱚᱢᱠᱮ ᱛᱟᱹᱠᱤᱱ ᱠᱚ ᱯᱷᱚᱨᱡᱤ ᱛᱮᱠᱚ ᱜᱩᱞᱤ ᱜᱚᱡ ᱟᱠᱟᱫ ᱠᱤᱱᱟ, ᱩᱱᱠᱩ ᱫᱚ ᱵᱮᱥ ᱫᱚ ᱵᱟᱠᱚ ᱛᱟᱦᱮᱱᱟ, ᱩᱱᱠᱩ ᱫᱚ ᱡᱤᱣᱤᱫ ᱛᱮᱠᱚ ᱛᱤᱡᱩ ᱠᱚᱣᱟ᱾ ᱛᱚᱵᱮ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱫᱮ ᱟᱯᱮ ᱥᱮᱫ ᱠᱷᱚᱱᱟᱜ ᱟᱣᱟᱡᱽ ᱨᱟᱠᱟᱵ ᱯᱮ, ᱟᱯᱮ ᱥᱮᱫ ᱦᱚᱸ ᱨᱚᱲ ᱛᱟᱵᱚᱱ ᱯᱮ ᱡᱮ ᱥᱤᱵᱤᱟᱭ ᱡᱟᱸᱪ ᱦᱳᱱᱟ ᱪᱟᱦᱤᱭᱮ᱾ ᱟᱨ ᱡᱩᱫᱤ ᱵᱟᱝ ᱦᱩᱭᱩᱜᱼᱟ, ᱮᱱᱠᱷᱟᱱ ᱱᱩᱠᱩ ᱠᱚ ᱴᱷᱤᱠᱟᱹ ᱠᱟᱜ ᱢᱟ, ᱱᱩᱠᱩ ᱟᱵᱚᱨᱮᱱ ᱡᱟᱦᱟᱸᱭ ᱵᱟᱹᱭᱨᱤ ᱠᱟᱱᱟᱭ, ᱩᱱᱤ ᱦᱚᱸᱭ ᱴᱷᱤᱠᱟᱹᱭ ᱢᱟ ᱡᱮ ᱦᱤᱡᱩᱜ ᱠᱟᱱᱟ ᱫᱚᱥᱟᱨ ᱦᱩᱞ, ᱦᱤᱡᱩᱜ ᱠᱟᱱᱟ ᱦᱩᱞ ᱞᱟᱹᱜᱤᱫ ᱟᱨᱦᱚᱸ ᱥᱩᱨᱭᱚ ᱦᱟᱸᱥᱫᱟᱜ ᱜᱚᱢᱠᱮ ᱛᱟᱹᱠᱤᱱᱟᱜ ᱧᱩᱛᱩᱢ ᱛᱮ ᱟᱨᱦᱚᱸ ᱢᱤᱫᱴᱟᱝ ᱦᱩᱞ ᱧᱮᱞ ᱦᱚᱪᱚ ᱠᱚᱣᱟ ᱵᱚ᱾ ᱛᱚᱵᱮ ᱢᱟ, ᱤᱧ ᱞᱮᱠᱟᱜᱮ ᱡᱟᱦᱟᱸ ᱠᱚᱯᱮ ᱨᱟᱹᱜᱤᱜ ᱠᱟᱱᱟ, ᱨᱟᱸᱜᱟᱜ ᱠᱟᱱᱟ, ᱱᱚᱝᱠᱟ ᱜᱮ ᱟᱣᱟᱡᱽ ᱨᱟᱠᱟᱵ ᱛᱟᱵᱚᱱ ᱯᱮ᱾ ᱟᱨ ᱟᱵᱚ ᱡᱩᱫᱤ ᱵᱟᱠᱚ ᱜᱚᱲᱚ ᱟᱵᱚᱱᱟ, ᱫᱮ ᱛᱤ ᱵᱚ ᱥᱟᱯᱟᱵᱼᱟ, ᱥᱟᱶ ᱥᱟᱶ ᱵᱚ ᱛᱟᱦᱮᱱᱟ᱾ ᱟᱨ ᱱᱩᱭ ᱥᱩᱨᱭᱚ ᱦᱟᱸᱥᱫᱟᱜ ᱜᱚᱢᱠᱮ ᱛᱟᱹᱠᱤᱱ ᱧᱩᱛᱩᱢ ᱛᱮ ᱦᱩᱞ ᱵᱚ ᱥᱟᱯᱲᱟᱣᱟ᱾ ᱛᱮᱦᱮᱧ ᱦᱤᱡᱩᱜ ᱠᱟᱱ ᱫᱤᱱ ᱨᱮ ᱟᱵᱚᱭᱤᱡ ᱚᱲᱟᱜ ᱦᱚᱲ ᱠᱤᱝᱵᱟ ᱡᱟᱦᱟᱸᱭ ᱜᱮ ᱱᱤᱡᱮᱨ ᱯᱮᱲᱟ ᱦᱚᱲ ᱜᱮ ᱵᱟᱹᱭᱨᱤ ᱚᱰᱚᱠᱚᱜ, ᱛᱚᱵᱮ ᱩᱱᱤ ᱫᱚ ᱵᱟᱵᱚ ᱟᱲᱟᱜ ᱮᱭᱟ, ᱩᱱᱤ ᱦᱚᱸ ᱛᱮᱨᱟᱝ ᱠᱟᱛᱮ ᱵᱚ ᱪᱟᱞᱟᱜᱼᱟ᱾ ᱟᱨ ᱥᱩᱨᱭᱚ ᱦᱟᱸᱥᱫᱟᱜ ᱜᱚᱢᱠᱮ ᱛᱟᱹᱠᱤᱱᱟᱜ ᱵᱟᱫᱞᱟ ᱵᱚ ᱦᱟᱛᱟᱣᱟ᱾ ᱛᱚᱵᱮ ᱢᱟ, ᱥᱟᱯᱲᱟᱜ ᱛᱟᱵᱚᱱ ᱯᱮ, ᱥᱟᱡᱟᱜ ᱛᱟᱵᱚᱱ ᱯᱮ᱾ ᱢᱟᱲᱟᱝ ᱫᱚᱵᱚ ᱢᱮᱱᱟ, ᱥᱤᱵᱤᱟᱭ ᱡᱟᱸᱪ ᱦᱳᱱᱟ ᱪᱟᱦᱤᱭᱮ, ᱦᱳᱱᱟ ᱪᱟᱦᱤᱭᱮ᱾ ᱟᱨ ᱡᱩᱫᱤ ᱵᱟᱭ ᱦᱩᱭᱩᱜᱼᱟ, ᱮᱱᱠᱷᱟᱱ ᱫᱮ ᱦᱩᱞ ᱵᱚ ᱥᱟᱯᱲᱟᱣᱟ ᱟᱨ ᱡᱚᱛᱚ ᱵᱚ ᱛᱮᱨᱟᱝ ᱠᱚᱣᱟ᱾ ᱟᱵᱚ ᱟᱹᱫᱤᱵᱟᱹᱥᱤ ᱦᱚᱲ ᱦᱚᱯᱚᱱ ᱪᱮᱛᱟᱱ ᱨᱮ ᱱᱟᱦᱟᱪᱟᱨ ᱚᱛᱛᱟᱪᱟᱨ ᱟᱫᱚ ᱵᱟᱵᱚ ᱧᱮᱞ ᱥᱟᱦᱟᱣᱟ᱾ ᱛᱮᱦᱮᱧ ᱡᱟᱦᱟᱱᱟᱜ ᱦᱤᱥᱟᱹᱵ ᱛᱮᱫᱚ ᱡᱟᱦᱟᱸ ᱞᱮᱠᱟ ᱜᱮ, ᱛᱚᱵᱮ ᱟᱵᱚ ᱯᱤᱞᱪᱩ ᱜᱟᱬᱟ ᱠᱟᱱᱟ ᱵᱚ, ᱯᱤᱞᱪᱩ ᱜᱟᱬᱟ ᱦᱤᱥᱟᱹᱵ ᱛᱮᱵᱚ ᱧᱮᱞᱟ ᱟᱨ ᱵᱚ ᱫᱩᱯᱩᱜᱼᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱠᱟᱛᱷᱟᱧ ᱠᱮᱪᱮᱫ ᱰᱩᱜᱤᱭᱮᱫ ᱛᱟᱵᱚᱱᱟ᱾ ᱟᱨᱦᱚᱸᱧ ᱧᱟᱯᱟᱢᱟ ᱱᱚᱝᱠᱟ ᱜᱮ ᱱᱟᱣᱟ ᱱᱟᱯᱟ ᱩᱭᱦᱟᱹᱨ ᱵᱤᱪᱟᱹᱨ ᱟᱨ ᱱᱟᱣᱟ ᱠᱷᱚᱵᱚᱨ ᱟᱹᱜᱩ ᱠᱟᱛᱮ, ᱡᱟᱦᱟᱸ ᱫᱚ ᱦᱤᱡᱩᱜ ᱠᱟᱱ ᱵᱷᱤᱰᱤᱭᱳ ᱨᱮ ᱫᱚᱦᱲᱟ ᱛᱮ᱾ ᱛᱚᱵᱮ ᱢᱟ, ᱥᱟᱱᱟᱢ ᱠᱚ ᱢᱩᱪᱟᱹᱫ ᱚᱠᱛᱚ ᱨᱮ ᱫᱮ ᱡᱚᱦᱟᱨ᱾ ᱫᱟᱲᱮᱭᱟᱜ ᱠᱷᱟᱱ ᱯᱮ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾